ᱮᱭᱟ᱾ ᱪᱮᱫ ᱠᱟᱱᱟ ᱭᱟ? ᱦᱮᱸ? ᱪᱮᱫ? ᱢᱮᱜᱤ? ᱱᱤᱛᱚᱜ ᱵᱟᱡᱟᱜ ᱠᱟᱱᱟ 1:30 ᱟᱨ ᱛᱮᱦᱮᱧ ᱠᱟᱱᱟ 11 ᱛᱟᱹᱨᱤᱠᱷ᱾ ᱵᱤᱨᱭᱟᱱᱤ ᱦᱚᱸ ᱛᱮᱦᱮᱧ ᱜᱮ ᱵᱮᱱᱟᱣ ᱦᱩᱭᱱᱟ, ᱡᱟᱹᱯᱤᱫ ᱜᱚᱫ ᱠᱟᱹᱱᱟᱹᱧ ᱤᱱᱟᱹ ᱯᱚᱨᱮ ᱡᱚᱢ ᱵᱟᱲᱟ ᱠᱟᱛᱮ᱾ ᱪᱮᱫ ᱯᱮ ᱞᱟᱹᱭᱟ? ᱤᱧ ᱢᱚᱱᱮᱭᱮᱫ ᱛᱟᱦᱮᱱ ᱠᱤ ᱦᱟᱞᱠᱟ ᱯᱷᱩᱞᱠᱟᱧ ᱡᱟᱹᱯᱤᱫ ᱞᱮᱠᱷᱟᱱ ᱟᱹᱰᱤ ᱜᱷᱟᱹᱲᱤᱡ ᱤᱧ ᱡᱟᱹᱯᱤᱫ ᱠᱮᱭᱟ᱾ ᱟᱨ ᱱᱤᱛᱚᱜ 1:30 ᱵᱟᱡᱟᱣ ᱮᱱᱟ, ᱯᱨᱳᱜᱨᱟᱢ ᱢᱮᱱᱟᱜᱼᱟ ᱢᱟᱢᱟ ᱚᱲᱟᱜ ᱪᱟᱞᱟᱜ ᱨᱮᱭᱟᱜ᱾ ᱛᱚ ᱢᱳᱥᱚᱢ ᱧᱮᱞ ᱦᱩᱭ ᱞᱮᱱ ᱜᱮ ᱪᱮᱫ ᱞᱮᱠᱟ ᱢᱮᱱᱟᱜᱼᱟ ᱢᱮᱱᱛᱮ, ᱵᱟᱠᱷᱟᱱ ᱫᱚ ᱵᱟᱹᱧ ᱪᱟᱞᱟᱜᱼᱟ᱾ ᱟᱨᱮ ᱟᱭᱳ, ᱫᱟᱜ ᱞᱮᱫ ᱛᱟᱦᱮᱱᱟ ᱵᱟ? ᱛᱤᱨᱮ ᱫᱟᱜ ᱠᱮᱜᱼᱟ? ᱢᱳᱥᱚᱢ ᱯᱩᱨᱟᱹ ᱠᱞᱤᱭᱟᱨ ᱜᱮᱭᱟ, ᱛᱚ ᱢᱚᱱᱮ ᱵᱟᱲᱟ ᱦᱩᱭᱱᱟ ᱠᱤ ᱢᱟᱢᱟ ᱚᱲᱟᱜ ᱥᱮᱱ ᱪᱟᱞᱟᱣ ᱦᱩᱭᱩᱜᱼᱟ᱾ ᱟᱨ ᱩᱱᱤ ᱵᱤᱴᱤ ᱞᱟᱹᱜᱤᱫ ᱛᱮ ᱵᱤᱨᱭᱟᱱᱤ ᱠᱟᱹᱡ ᱵᱮᱱᱟᱣ ᱤᱫᱤ ᱦᱩᱭᱩᱜᱼᱟ, ᱢᱚᱛᱞᱚᱵ ᱠᱤ ᱚᱞᱨᱮᱰᱤ ᱵᱮᱱᱟᱣ ᱟᱠᱟᱱᱟ, ᱛᱚ ᱚᱱᱟᱜᱮ ᱠᱟᱹᱡ ᱤᱫᱤ ᱦᱩᱭᱩᱜᱼᱟ᱾ ᱵᱟᱨᱭᱟ ᱯᱮᱠ ᱢᱮ, ᱤᱧᱟᱹᱜ ᱦᱚᱸ ᱯᱮᱠ ᱢᱮ, ᱟᱡ ᱞᱟᱹᱜᱤᱫ ᱦᱚᱸ, ᱤᱧ ᱦᱚᱸ ᱚᱸᱰᱮ ᱜᱤᱧ ᱡᱚᱢᱟ᱾ ᱚᱸᱰᱮ ᱛᱩᱯᱩ ᱯᱟᱨᱪᱟ ᱦᱩᱭᱩᱜᱼᱟ, ᱤᱱᱟᱹ ᱯᱚᱨᱮ ᱚᱸᱰᱮ ᱜᱮ ᱡᱚᱢ ᱦᱩᱭᱩᱜᱼᱟ᱾ ᱡᱟᱢᱟ ᱯᱮᱱᱴ ᱠᱚ ᱥᱟᱢᱵᱟᱣ ᱦᱩᱭ ᱞᱮᱱᱜᱮ, ᱛᱟᱠᱤ ᱦᱟᱸᱰᱮ ᱛᱩᱯᱩ ᱯᱟᱨᱪᱟ ᱠᱟᱛᱮ ᱦᱚᱨᱚᱜ ᱦᱩᱭᱩᱜᱼᱟ᱾ ᱛᱚ ᱞᱟᱦᱟ ᱡᱟᱢᱟ ᱯᱮᱱᱴ ᱵᱚᱱ ᱧᱟᱢ ᱞᱮᱜᱮ, ᱤᱱᱟᱹ ᱯᱚᱨᱮ ᱵᱤᱨᱭᱟᱱᱤ ᱥᱟᱢᱵᱟᱣ ᱵᱟᱲᱟ ᱠᱟᱛᱮ ᱩᱴᱷᱟᱹᱣ ᱦᱩᱭᱩᱜᱼᱟ᱾ ᱞᱩᱜᱽᱲᱤ ᱢᱟ ᱢᱮᱱᱟᱜ ᱜᱮᱭᱟ, ᱞᱮᱠᱤᱱ ᱱᱚᱣᱟ ᱦᱚᱸ ᱚᱸᱡᱽᱨᱟ ᱟᱠᱟᱱᱟ, ᱱᱚᱣᱟ ᱦᱚᱸ ᱚᱸᱡᱽᱨᱟ ᱟᱠᱟᱱᱟ, ᱱᱚᱣᱟ ᱦᱚᱸ ᱚᱸᱡᱽᱨᱟ ᱟᱠᱟᱱᱟ᱾ ᱟᱨ ᱫᱚ ᱥᱤᱢᱟᱭ ᱞᱟᱹᱭᱟ ᱠᱤ ᱟᱞᱚᱢ ᱤᱫᱤᱭᱟ, ᱵᱮᱥᱤ ᱵᱟᱭ ᱥᱤᱛᱩᱝ ᱮᱫᱟ, ᱛᱚ ᱵᱟᱹᱧ ᱤᱫᱤᱭᱟ ᱥᱚᱵᱚᱜ ᱞᱟᱹᱜᱤᱫ ᱛᱮᱫᱚ᱾ ᱚᱱᱟᱴᱟᱜ ᱯᱮᱱᱴ ᱤᱧ ᱤᱫᱤᱭᱟ, ᱡᱚ ᱠᱤᱧ ᱦᱚᱨᱚᱜᱟ᱾ ᱡᱟᱢᱟ, ᱡᱟᱢᱟ ᱫᱚ ᱠᱚᱱ ᱥᱟ ᱞᱮᱠᱮ ᱡᱟᱭᱮᱜᱟ ᱨᱮ ᱵᱷᱟᱭ? ᱞᱟᱭᱤᱱ ᱫᱚ ᱛᱤᱱ ᱠᱷᱚᱱ ᱵᱟᱹᱱᱩᱜᱼᱟ ᱟᱨ? ᱤᱧ ᱢᱚᱱᱮᱭᱟ ᱯᱟᱞᱮ ᱫᱟᱜ ᱠᱚᱛᱮ ᱯᱷᱤᱨ ᱞᱟᱭᱤᱱ ᱠᱚ ᱵᱟᱝ ᱦᱮᱡ ᱟᱠᱟᱱᱟ᱾ ᱮᱠᱞᱟ ᱮᱠᱞᱟᱢ ᱛᱩᱯᱩᱭᱮᱱᱟ ᱵᱮ? ᱚᱱᱟ ᱫᱚ ᱪᱮᱫ ᱨᱮᱧ ᱥᱟᱢᱵᱟᱣᱟ? ᱯᱞᱟᱥᱴᱤᱠ ᱵᱟᱝ ᱧᱩᱨᱩᱜᱼᱟ ᱛᱚ ᱱᱚᱣᱟ? ᱜᱚᱴᱟ ᱦᱚᱲᱢᱚ ᱜᱷᱟᱣ ᱠᱟᱱᱛᱮ ᱨᱟᱱ ᱞᱟᱜᱟᱣᱟᱹᱧ ᱢᱮ, ᱨᱟᱱ ᱞᱟᱜᱟᱣᱟᱹᱧ ᱢᱮ᱾ ᱦᱳᱭ, ᱤᱧ ᱛᱮ ᱢᱮᱛᱟᱭ ᱠᱟᱹᱱᱟᱹᱧ, "ᱵᱟᱝ ᱜᱷᱟᱜ ᱢᱮ᱾" ᱯᱟᱞᱮ ᱪᱚ ᱡᱟᱭᱜᱟ ᱪᱮᱛᱟᱱ ᱟᱲᱟᱜ ᱤᱫᱤᱭᱟ᱾ ᱡᱟᱭᱜᱟᱢ ᱟᱲᱟᱜ ᱤᱫᱤᱭᱟ, ᱚᱱᱟ ᱠᱷᱟᱹᱛᱤᱨ ᱛᱮ ᱦᱮᱡ ᱮᱱᱟᱭ ᱥᱮ? ᱡᱚᱜ ᱯᱷᱟᱨᱪᱟ ᱢᱮ᱾ ᱟᱨᱮ, ᱞᱟᱭᱤᱱ ᱦᱮᱡ ᱮᱱᱟ, ᱞᱟᱭᱤᱱ ᱦᱮᱡ ᱮᱱᱟ᱾ ᱞᱟᱭᱤᱴ ᱡᱩᱞ ᱢᱮ᱾ ᱞᱚᱜᱚᱱᱤᱧ ᱪᱟᱞᱟᱜᱼᱟ ᱦᱟᱱᱛᱮ, ᱵᱟᱢ ᱴᱷᱤᱠᱟᱹᱭᱮᱫᱟ᱾ ᱟᱞᱚ ᱧᱩᱨᱩᱜ ᱢᱟ ᱵᱟᱠᱷᱟᱱ ᱮᱠᱫᱚᱢ᱾ ᱵᱮᱥ ᱴᱷᱤᱠ ᱞᱟᱜᱟᱣ ᱡᱚᱝᱟᱜ ᱢᱮ᱾ ᱟᱨᱮ ᱵᱟᱯ ᱨᱮ, ᱠᱟᱹᱡ ᱵᱮᱥᱤ ᱜᱮ ᱫᱟᱜ ᱠᱮᱫᱟ ᱥᱮ ᱪᱮᱫ ᱜᱚᱴᱟ? ᱫᱚᱢᱮ ᱡᱳᱨ ᱜᱮ ᱫᱟᱜ ᱠᱮᱫᱟ ᱥᱮ ᱪᱮᱫ? ᱛᱚᱸᱵᱟ ᱟᱠᱟᱱᱟ ᱜᱚᱴᱟ᱾ ᱫᱟᱜ ᱫᱚ ᱫᱟᱜ ᱠᱟᱜ ᱜᱮᱭᱟ ᱱᱚᱛᱮ ᱦᱚᱸ ᱤᱱᱠᱟᱹ ᱡᱟᱹᱥᱛᱤ ᱧᱚᱜ ᱜᱮ᱾ ᱟᱨ ᱤᱧ ᱢᱟ ᱪᱮᱫ ᱦᱚᱸ ᱵᱟᱹᱧ ᱟᱹᱜᱩ ᱞᱮᱜᱼᱟ᱾ ᱱᱩᱱᱟᱹᱜ ᱵᱷᱚᱭᱚᱝᱠᱚᱨ ᱪᱟᱴ ᱪᱟᱴ ᱥᱤᱛᱩᱝ ᱠᱟᱱᱟ ᱥᱮ ᱪᱮᱫ ᱯᱮ ᱞᱟᱹᱭᱟ᱾ ᱴᱳᱯᱤ ᱛᱟᱹᱱᱤᱡ ᱨᱮᱦᱚᱸᱧ ᱟᱹᱜᱩ ᱞᱮᱠᱷᱟᱱ ᱫᱚ ᱜᱟᱱ ᱠᱚᱜᱼᱟ ᱦᱩᱱᱟᱹᱝ᱾ ᱚᱵᱚᱥᱥᱳᱭ ᱢᱟᱢᱚ ᱚᱲᱟᱜ ᱫᱚ ᱵᱮᱥᱤ ᱰᱤᱥᱴᱮᱱᱥ ᱵᱟᱹᱱᱩᱜᱼᱟ, ᱵᱟᱲᱟᱭ ᱜᱮᱭᱟ ᱯᱮ᱾ 5 ᱠᱤᱞᱳᱢᱤᱴᱟᱨ ᱦᱚᱸ ᱵᱟᱭ ᱦᱩᱭᱩᱜᱼᱟ ᱯᱟᱞᱮ᱾ ᱪᱤᱠᱟᱹᱛᱮ ᱦᱚᱨ ᱨᱮᱭᱟᱜ ᱠᱚᱱᱰᱤᱥᱚᱱ ᱵᱤᱨᱟᱴ ᱠᱷᱟᱨᱟᱯᱟ ᱥᱮ, ᱵᱟᱠᱷᱟᱱ ᱫᱚ ᱢᱤᱫ ᱜᱷᱟᱹᱲᱤᱡ ᱨᱮᱢ ᱥᱮᱴᱮᱨ ᱩᱛᱟᱹᱨᱚᱜᱼᱟ᱾ ᱧᱟᱢ ᱠᱮᱫᱟ ᱯᱮ ᱥᱮ ᱵᱟᱝ ᱜᱮᱭᱟ? ᱫᱷᱩᱨᱤ ᱫᱤᱞᱚ᱾ ᱮ, ᱟᱹᱰᱤ ᱰᱷᱮᱨ ᱯᱮ ᱜᱚᱡ ᱠᱟᱜ ᱠᱚ ᱫᱚᱭᱟ᱾ ᱟᱹᱰᱤ ᱰᱷᱮᱨ ᱯᱮ ᱜᱚᱡ ᱠᱟᱜ ᱠᱚᱣᱟ᱾ ᱮ, ᱦᱩᱰᱤᱧ ᱜᱮᱭᱟ, ᱱᱩᱭ ᱫᱚ ᱵᱟᱭ ᱥᱮᱬᱟ ᱵᱮᱥᱤ ᱵᱟᱭᱟ᱾ ᱮ ᱵᱷᱟᱞᱩ, ᱴᱷᱤᱴ᱾ ᱮ ᱱᱤᱥᱟ, ᱟᱨᱮ, ᱪᱮᱫ ᱪᱮᱫ ᱠᱟᱱᱟᱢ? ᱪᱮᱫ ᱪᱮᱫ ᱠᱟᱱᱟᱢ? ᱮᱱᱟ ᱪᱮᱫ ᱡᱚᱢᱟᱜ ᱟᱹᱜᱩ ᱟᱠᱟᱫ ᱢᱤᱭᱟᱹᱧ? ᱦᱤᱡᱩᱜ, ᱦᱤᱡᱩᱜ ᱢᱮ᱾ ᱠᱟᱛᱷᱟ ᱠᱟᱱᱟ ᱵᱟᱝ ᱟᱸᱡᱚᱢ ᱫᱚ᱾ ᱫᱮᱡᱚᱜ ᱛᱟᱞᱟᱝ ᱢᱮ ᱱᱚᱰᱮ᱾ ᱫᱮᱡᱚᱜ ᱛᱟᱞᱟᱝ ᱢᱮ ᱱᱟ᱾ ᱱᱟ ᱫᱮᱡᱚᱜ ᱢᱮ᱾ ᱫᱮᱧ ᱵᱚᱱᱫᱚᱭ ᱫᱟᱹᱧ ᱫᱮ᱾ ᱡᱚᱠᱚ ᱡᱩᱞ ᱢᱮᱛᱟ ᱠᱟᱜ ᱢᱮ᱾ ᱦᱮᱸ, ᱵᱟᱥ᱾ ᱦᱮᱸ? ᱚᱠᱚᱭ ᱴᱤᱯᱤᱱ ᱟᱠᱟᱫ? ᱡᱷᱤ? ᱡᱷᱤᱡ ᱫᱟᱲᱮᱭᱟᱜ ᱠᱟᱱᱟᱢ ᱥᱮ ᱵᱟᱝ? ᱵᱟᱝ ᱡᱷᱤᱡ ᱫᱟᱲᱮᱭᱟᱜ ᱠᱟᱱᱟᱢ? ᱪᱚᱞᱚ ᱪᱮᱥᱴᱟᱭ ᱢᱮ᱾ ᱪᱚᱞᱚ ᱪᱮᱥᱴᱟᱭ ᱢᱮ, ᱡᱳᱨ ᱛᱮ᱾ ᱡᱳᱨ ᱛᱮ ᱱᱟ᱾ ᱤᱧ ᱦᱚᱸ ᱵᱟᱹᱧ ᱡᱷᱤᱡ ᱫᱟᱲᱮᱭᱟᱜ ᱠᱟᱱᱟ ᱛᱚ᱾ ᱤᱭᱟᱹ, ᱩᱸᱜᱩᱫ ᱠᱟᱱ ᱫᱚᱭ᱾ ᱟᱢ ᱢᱟ ᱡᱷᱤᱡ ᱢᱮᱥᱮ᱾ ᱮᱭᱟ᱾ ᱪᱮᱫ ᱠᱟᱱᱟ ᱭᱟ? ᱦᱮᱸ? ᱪᱮᱫ? ᱢᱮᱜᱤ᱾ ᱢᱮᱜᱤ? ᱦᱳᱭ᱾ ᱮᱱᱟ ᱢᱮᱜᱤ ᱫᱚ ᱵᱤᱨᱭᱟᱱᱤ ᱠᱟᱱᱟ ᱱᱟ, ᱵᱤᱨᱭᱟᱱᱤ᱾ ᱡᱚᱢ ᱟᱠᱟᱢ? ᱡᱚᱢ ᱟᱠᱟᱢ ᱡᱟᱦᱟᱸ ᱛᱤᱥ? ᱦᱳᱭ, ᱱᱚᱝᱠᱟᱱᱟᱜ᱾ ᱵᱟᱝ ᱴᱷᱤᱠᱟᱹᱭ ᱫᱟᱢ ᱵᱟᱝ? ᱥᱤᱵᱤᱞᱟ? ᱵᱩᱞᱩᱝ ᱠᱟᱹᱡ ᱵᱟᱝ ᱟᱫᱟ ᱱᱚᱣᱟ ᱨᱮ᱾ ᱚᱠᱟᱛᱮ? ᱫᱩ, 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 ᱪᱟᱢᱚᱪ ᱟᱹᱜᱩᱭ ᱛᱟᱞᱟᱝ ᱢᱮ᱾ ᱢᱤᱫᱴᱟᱝ ᱨᱮᱦᱚᱸ ᱜᱟᱱᱚᱜ ᱜᱮᱭᱟ᱾ ᱵᱩᱞᱩᱝ ᱵᱮᱥᱤ ᱵᱟᱭ ᱫᱟ ᱚᱱᱟ ᱠᱷᱟᱹᱛᱤᱨ ᱛᱮ᱾ ᱟᱨ ᱱᱤᱛᱚᱜ ᱵᱤᱨᱭᱟᱱᱤ ᱞᱤᱧ ᱡᱚᱢ ᱞᱟᱹᱜᱤᱫ᱾ ᱪᱮᱫ ᱞᱟᱝ ᱡᱚᱢ ᱞᱟᱹᱜᱤᱫ? ᱵᱤᱨᱭᱟᱱᱤ᱾ ᱟᱨ ᱟᱢ ᱟᱞᱮ ᱚᱲᱟᱜ ᱪᱟᱞᱟᱜ ᱟᱢ ᱥᱮ ᱵᱟᱝ ᱜᱮ? ᱵᱟᱝᱟ᱾ ᱩᱱᱟᱹᱜ ᱵᱷᱟᱜᱤ ᱵᱷᱟᱜᱤ ᱞᱮ ᱵᱮᱱᱟᱣ ᱫᱟ, ᱮᱱᱛᱮ ᱨᱮᱦᱚᱸ ᱵᱟᱢ ᱪᱟᱞᱟᱜᱼᱟ? ᱵᱤᱨᱭᱟᱱᱤ ᱱᱚᱢᱮ ᱠᱚ ᱟᱹᱜᱩᱭᱮᱫᱟ᱾ ᱚᱠᱟ ᱠᱚᱨᱮ ᱠᱚ ᱟᱹᱜᱩᱭᱮᱫᱟ? ᱫᱚᱠᱟᱱ ᱠᱚᱨᱮ᱾ ᱛᱤᱱᱟᱹᱜ ᱫᱟᱢ ᱵᱟᱲᱟᱭᱟᱢ? ᱦᱮᱸ᱾ ᱛᱤᱱᱟᱹᱜ? ᱫᱚᱢᱮ ᱫᱟᱢ᱾ ᱛᱚᱵᱮ ᱚᱱᱟ ᱠᱷᱟᱹᱛᱤᱨ ᱛᱚ ᱟᱞᱮ ᱚᱲᱟᱜ ᱪᱚ, ᱡᱚᱢ ᱦᱚᱪᱚ ᱢᱤᱭᱟᱹᱧ ᱵᱷᱟᱜᱤ ᱵᱷᱟᱜᱤ᱾ ᱫᱟᱢ ᱫᱚ ᱵᱟᱝ, ᱱᱚᱢᱮ ᱜᱟᱫᱟ ᱠᱚ ᱟᱹᱜᱩᱭᱟ᱾ ᱴᱟᱠᱟ ᱫᱟᱢ, 5 ᱴᱟᱠᱟ ᱫᱟᱢ᱾ ᱮᱱᱟ ᱚᱱᱟ ᱫᱚ ᱯᱮᱠᱮᱴ ᱵᱤᱨᱭᱟᱱᱤ ᱫᱚ ᱵᱟᱝ, ᱱᱚᱣᱟ ᱫᱚ ᱵᱷᱮᱜᱟᱨ ᱵᱤᱨᱭᱟᱱᱤ᱾ ᱯᱮᱠᱮᱴ ᱵᱤᱨᱭᱟᱱᱤ ᱫᱚ ᱡᱷᱟᱞ ᱜᱮᱭᱟ᱾ ᱟᱪᱪᱷᱟ, ᱱᱟ ᱡᱚᱢ ᱛᱟᱞᱟᱝ ᱢᱮ, ᱱᱟ ᱡᱚᱢ ᱛᱟᱞᱟᱝ ᱢᱮ᱾ ᱡᱚᱢ ᱢᱮ᱾ ᱢᱟᱥᱮ ᱪᱮᱫ ᱞᱮᱠᱟ ᱵᱩᱡᱷᱟᱹᱣ? ᱪᱚᱞᱚ᱾ ᱥᱤᱵᱤᱞ ᱠᱟᱱᱟ᱾ ᱥᱤᱵᱤᱞ ᱠᱟᱱᱟ? ᱵᱮᱥ ᱴᱷᱤᱠ? ᱵᱮᱥ ᱴᱷᱤᱠ᱾ ᱥᱤᱵᱤᱞ ᱠᱟᱱᱟ, ᱵᱩᱞᱩᱝ ᱞᱟᱜᱟᱣ ᱦᱩᱭ ᱠᱟᱱᱟ ᱱᱚᱰᱮ ᱫᱚ᱾ ᱥᱤᱵᱤᱞ ᱠᱟᱱ ᱜᱮᱭᱟ᱾ ᱞᱟᱦᱟ ᱞᱤᱧ ᱡᱚᱢ ᱞᱮᱜᱮ, ᱤᱱᱟᱹ ᱯᱚᱨᱮ ᱧᱟᱯᱟᱢ ᱟᱵᱚᱱ ᱦᱟᱸᱜ᱾ ᱟᱢ ᱫᱚ ᱡᱚᱢ ᱫᱚ ᱵᱟᱝ ᱡᱚᱢᱟᱢ ᱥᱮ? ᱵᱮᱠᱟᱨ ᱟᱹᱜᱩᱣᱟᱜ ᱢᱮᱭᱟᱹᱧ ᱥᱮ? ᱱᱤᱥᱟ ᱫᱚ ᱵᱮᱥᱤ ᱡᱚᱢ ᱦᱚᱸ ᱵᱟᱭ ᱡᱚᱢ ᱞᱮᱭᱟ, ᱩᱱᱤ ᱫᱚ ᱠᱷᱮᱞ ᱜᱮ ᱤᱢᱯᱚᱨᱴᱮᱱᱴ ᱮᱱ ᱛᱟᱭᱟ᱾ ᱪᱮᱫ ᱯᱮ ᱢᱮᱛᱟᱭᱟ? ᱦᱳᱭ, ᱟᱨᱩ ᱵᱟᱹᱵᱩ ᱢᱮᱜᱤ ᱞᱮᱠᱟᱭ ᱢᱚᱱᱮ ᱠᱮᱜᱼᱟ, ᱵᱟᱭ ᱴᱷᱤᱠᱟᱹ ᱫᱟᱲᱮᱭᱟᱜ ᱠᱟᱱᱟ ᱵᱤᱨᱭᱟᱱᱤ ᱠᱟᱱ ᱛᱟᱦᱮᱸ ᱢᱮᱱᱛᱮ᱾ ᱟᱹᱰᱤ ᱡᱳᱨᱮ ᱫᱟᱜ ᱮᱫᱟ᱾ ᱳᱭ, ᱟᱨ ᱚᱠᱟᱛᱮ ᱪᱟᱞᱟᱜ ᱠᱟᱱᱟᱢ? ᱥᱟᱜᱽᱨᱟ ᱧᱮᱞ ᱠᱚᱫᱚ ᱱᱤᱛᱚᱜ ᱫᱚ ᱵᱟᱹᱱᱩᱜ ᱠᱚᱣᱟ, ᱵᱟᱹᱱᱩᱜ ᱠᱚᱣᱟ᱾ ᱦᱤᱡᱩᱜ ᱢᱮ ᱞᱚᱜᱚᱱ ᱦᱟᱸᱜ, ᱦᱮᱸ? ᱦᱤᱡᱩᱜ ᱢᱮ ᱞᱚᱜᱚᱱ ᱦᱟᱸᱜ, ᱟᱞᱚᱢ ᱫᱟᱹᱲᱟ᱾ ᱤᱧ ᱱᱚᱰᱮ ᱛᱩᱯᱩᱱᱤᱧ ᱦᱮᱡ ᱠᱟᱱ ᱛᱟᱦᱮᱱᱟ, ᱞᱮᱠᱤᱱ ᱱᱤᱛᱚᱜ ᱫᱷᱟᱹᱨᱤᱡ ᱛᱮᱦᱚᱸ ᱟᱹᱣᱨᱤᱧ ᱛᱩᱯᱩᱱᱟ᱾ ᱪᱮᱫ ᱯᱮ ᱞᱟᱹᱭᱟ, ᱱᱚᱰᱮᱱ ᱠᱚ ᱜᱟᱛᱮ ᱠᱚ ᱥᱟᱶᱛᱮ ᱡᱚᱴᱟᱣ ᱞᱮᱠᱷᱟᱱ ᱜᱮ ᱴᱟᱭᱤᱢ ᱛᱤᱱ ᱛᱤᱱ ᱠᱚᱨᱮ ᱯᱟᱨᱚᱢᱚᱜᱼᱟ, ᱴᱷᱤᱠᱟᱹ ᱜᱮ ᱵᱟᱭ ᱴᱷᱤᱠᱟᱹᱜᱼᱟ᱾ ᱪᱮᱫ, ᱪᱮᱫ? ᱚᱱᱟ ᱞᱟᱹᱜᱤᱫ᱾ ᱢᱟ, ᱢᱟ, ᱨᱚᱲ ᱢᱮ, ᱢᱟ, ᱢᱟ, ᱢᱟ᱾ ᱢᱟ᱾ ᱴᱷᱤᱠ ᱜᱮᱭᱟ, ᱱᱤᱛᱚᱜ ᱛᱩᱯᱩ ᱞᱮᱱᱜᱮ, ᱛᱩᱯᱩ ᱠᱟᱛᱮ ᱠᱨᱤᱠᱮᱴ ᱠᱚ ᱠᱷᱮᱞ ᱵᱟᱲᱟ ᱦᱩᱭᱩᱜᱼᱟ, ᱤᱱᱟᱹ ᱯᱚᱨᱮ ᱪᱟᱞᱟᱣ ᱦᱩᱭᱩᱜᱼᱟ ᱚᱲᱟᱜ ᱥᱮᱱ᱾ ᱟᱵᱤᱱ, ᱠᱷᱮᱞᱟ ᱵᱚᱱ ᱭᱟ? ᱭᱟ, ᱟᱹᱰᱤ ᱪᱮᱦᱨᱟ ᱜᱤᱯᱷᱴ ᱠᱟᱱᱟ, ᱦᱤᱡᱩᱜ ᱟᱢ ᱛᱚᱵᱮ ᱛᱚ᱾ ᱪᱮᱫ ᱠᱟᱱᱟ ᱵᱟᱵᱟ? ᱞᱩᱜᱽᱲᱤ ᱛᱟᱥᱮ ᱠᱟᱜ ᱢᱮ ᱛᱚ᱾ ᱭᱟ, ᱜᱤᱯᱷᱴ ᱱᱚᱣᱟ ᱛᱟᱥᱮ ᱠᱟᱜ ᱢᱮ ᱞᱩᱜᱽᱲᱤ᱾ ᱴᱷᱤᱠ ᱜᱮᱭᱟ, ᱥᱮ ᱡᱟᱱᱟᱢ ᱢᱟᱦᱟ ᱫᱤᱱ ᱨᱮ ᱜᱤᱯᱷᱴ ᱧᱟᱢ ᱛᱟᱵᱚᱱᱟ, ᱤᱧ ᱠᱟᱭᱫᱟ ᱜᱚᱫ ᱠᱮᱫᱟ ᱠᱟᱹᱡ᱾ ᱪᱷᱳᱴᱟ ᱢᱳᱴᱟ ᱢᱟᱡᱟᱠ, ᱣᱮᱥᱮ ᱵᱷᱤ ᱱᱤᱛᱚᱜ ᱜᱮ ᱡᱟᱥᱴ ᱦᱮᱡ ᱦᱩᱭᱱᱟ᱾ ᱟᱨ ᱪᱮᱫ ᱯᱮ ᱞᱟᱹᱭᱟ, ᱟᱹᱰᱤ ᱡᱟᱹᱥᱛᱤ ᱜᱮ ᱢᱤᱫ ᱚᱠᱛᱚᱭ ᱫᱟᱜ ᱠᱮᱜᱼᱟ ᱢᱟᱢᱚ ᱚᱲᱟᱜ ᱨᱮ, ᱟᱨ ᱟᱹᱰᱤ ᱡᱟᱹᱥᱛᱤ ᱜᱮ ᱫᱟᱜ ᱠᱮᱜᱼᱟ᱾ ᱠᱨᱤᱠᱮᱴ ᱠᱚ ᱠᱷᱮᱞ ᱵᱟᱲᱟ ᱦᱩᱭᱱᱟ, ᱟᱨ ᱦᱮᱡ ᱦᱮᱡ ᱛᱮᱜᱮ ᱯᱟᱭᱛᱟᱝ ᱯᱩᱭᱛᱩᱝ ᱛᱮ ᱟᱹᱭᱩᱵ ᱮᱱ ᱜᱤᱭᱟᱹᱧ᱾ ᱤᱧ ᱚᱸᱰᱮ ᱠᱷᱚᱱ ᱦᱮᱡ ᱢᱟᱱᱮ ᱟᱫᱷᱤᱠᱛᱟᱨ ᱤᱧ ᱟᱹᱭᱩᱵᱚᱜ ᱜᱮᱭᱟ᱾ ᱛᱚ ᱟᱨ ᱱᱚᱰᱮ ᱡᱟᱦᱟᱸ ᱵᱟᱨᱦᱮ ᱨᱮ, ᱱᱚᱰᱮ ᱡᱟᱦᱟᱸ ᱰᱷᱮᱠᱚᱡ ᱢᱮᱱᱟᱜ ᱛᱟᱦᱮᱸ ᱠᱟᱱ ᱛᱟᱦᱮᱱᱟ ᱵᱳᱨᱤᱝ, ᱚᱸᱰᱮ ᱠᱟᱹᱢᱤ ᱪᱟᱞᱟᱜ ᱠᱟᱱᱟ᱾ ᱢᱮ ᱵᱤ ᱡᱩᱫᱤ ᱥᱟᱨᱟᱜ ᱠᱷᱟᱱ ᱫᱚ ᱱᱟᱯᱟᱭ ᱠᱟᱛᱷᱟ ᱠᱟᱱᱟ᱾ ᱦᱟᱸᱰᱮ ᱛᱚ ᱵᱟᱭ ᱪᱟᱞᱟᱜᱼᱟ, ᱞᱟᱜᱽ ᱵᱷᱟᱜᱽ ᱛᱩᱯᱩ ᱭᱟ ᱯᱷᱤᱨ ᱞᱩᱜᱽᱲᱤ ᱠᱚ ᱥᱚᱵᱚᱫ ᱞᱟᱹᱜᱤᱫ᱾ ᱱᱚᱰᱮ